ᱯᱟᱲᱦᱟᱣ ᱠᱚᱣᱟ, ᱱᱚᱜᱼᱚᱭ ᱟᱯᱮ ᱦᱚᱸ ᱱᱚᱜᱼᱚᱭ ᱯᱮ ᱟᱸᱡᱚᱢ ᱫᱟ ᱡᱮ ᱡᱚᱛᱚ ᱠᱷᱚᱱ ᱫᱚ ᱞᱟᱹᱴᱩ ᱜᱩᱛᱤ ᱠᱚᱲᱟ ᱫᱚ ᱥᱮᱫᱟᱭ ᱠᱚ ᱛᱟᱦᱮᱸ ᱠᱟᱱᱟ ᱜᱩᱛᱤ ᱠᱚᱲᱟ, ᱟᱨ ᱱᱮᱛᱟᱨ ᱨᱮᱱ ᱜᱩᱛᱤ ᱠᱚᱲᱟ ᱫᱚ ᱢᱟᱪᱮᱫ ᱢᱟᱪᱮᱛᱟᱹᱱᱤ ᱜᱮ ᱟᱞᱚᱯᱮ ᱢᱮᱱᱟ ᱜᱩᱛᱤ ᱠᱚᱲᱟ᱾ ᱪᱤᱠᱟᱹᱛᱮ ᱦᱚᱲ ᱴᱷᱮᱱ ᱜᱩᱛᱤ ᱨᱮᱦᱚᱸ ᱟᱢ ᱫᱚ ᱜᱩᱛᱤ ᱜᱮᱠᱚ ᱢᱮᱛᱟᱢᱟ, ᱟᱨ ᱟᱯᱱᱟᱨ ᱴᱷᱮᱱ ᱜᱩᱛᱤ ᱨᱮᱦᱚᱸ ᱜᱩᱛᱤ ᱜᱮᱠᱚ ᱢᱮᱛᱟᱢᱟ, ᱥᱮ ᱪᱮᱫ ᱞᱮᱠᱟ? ᱛᱚ ᱟᱵᱚ ᱫᱚ ᱱᱤᱭᱟᱹ ᱫᱚᱢ ᱫᱚ ᱟᱵᱚ ᱴᱷᱮᱱ ᱵᱚᱱ ᱜᱩᱛᱤ ᱠᱚᱲᱟᱜᱼᱟ᱾ ᱟᱢ ᱡᱩᱫᱤ ᱟᱢᱟᱜ ᱤᱭᱩᱱᱤᱵᱷᱟᱨᱥᱤᱴᱤ ᱨᱮᱢ ᱯᱨᱚᱯᱷᱮᱥᱚᱨ ᱫᱟᱲᱮᱭᱟᱜᱼᱟ, ᱪᱮᱫ ᱠᱚ ᱢᱮᱛᱟᱢᱟ? ᱱᱩᱭ ᱫᱚ ᱠᱤᱥᱟᱹᱬ ᱦᱚᱲᱮ ᱵᱮᱱᱟᱣ ᱮᱱᱟ, ᱜᱩᱛᱤ ᱠᱚᱲᱟ ᱠᱷᱚᱱ ᱞᱟᱹᱴᱩ ᱦᱚᱲᱮ ᱦᱩᱭᱱᱟ᱾ ᱟᱫᱚ ᱟᱵᱚ ᱜᱩᱛᱤ ᱠᱚᱲᱟ ᱢᱚᱡᱽ ᱛᱮ ᱵᱮᱱᱟᱜ ᱵᱟᱵᱚᱱ ᱢᱮᱱᱫᱟ᱾ ᱟᱪᱪᱷᱟ, ᱢᱟᱹᱞᱤᱠᱮ ᱞᱟᱹᱴᱩᱜᱼᱟ ᱥᱮ ᱜᱩᱛᱤ ᱠᱚᱲᱟᱭ ᱞᱟᱹᱴᱩᱜᱼᱟ? ᱢᱟᱥᱮ ᱵᱚᱱ ᱵᱤᱪᱟᱹᱨ ᱠᱟᱜ ᱨᱮ ᱠᱟᱹᱢᱤ ᱨᱮᱱᱟᱜ ᱠᱟᱛᱷᱟ᱾ ᱢᱟᱹᱞᱤᱠᱮ ᱢᱮᱱᱫᱟ, "ᱤᱧᱟᱹᱜ 50 ᱵᱤᱜᱷᱟᱹ ᱢᱮᱱᱟᱜ ᱛᱤᱧᱟᱹ᱾" ᱢᱤᱫ ᱫᱤᱱ ᱠᱷᱮᱛ ᱧᱮᱞᱮ ᱥᱮᱱ ᱟᱠᱟᱱᱟ ᱜᱚᱢᱠᱮ? ᱦᱮᱸ? ᱚᱠᱚᱭᱮ ᱥᱮᱱ ᱠᱟᱱᱟ? ᱜᱩᱛᱤ ᱠᱚᱲᱟ᱾ ᱥᱮ ᱪᱮᱫ? ᱟᱫᱚ ᱜᱩᱛᱤ ᱠᱚᱲᱟ ᱡᱩᱫᱤ ᱟᱭᱟᱜ ᱠᱟᱹᱢᱤ ᱢᱚᱡᱽ ᱛᱮᱭ ᱠᱟᱹᱢᱤᱭᱟ, ᱟᱫᱚ ᱢᱤᱫ ᱫᱤᱱ ᱦᱤᱞᱳᱜ ᱚᱠᱚᱭᱮ ᱞᱟᱹᱴᱩᱜᱼᱟ? ᱜᱩᱛᱤ ᱠᱚᱲᱟᱭ ᱞᱟᱹᱴᱩᱜᱼᱟ ᱥᱮ ᱩᱱᱤ ᱢᱟᱹᱞᱤᱠᱮ ᱞᱟᱹᱴᱩᱜᱼᱟ ᱜᱚᱢᱠᱮ? ᱢᱟᱹᱞᱤᱠ ᱢᱟ ᱡᱟᱹᱯᱤᱫ ᱮ ᱨᱟᱠᱟᱵ, ᱤᱧ ᱜᱩᱛᱤ ᱠᱚᱲᱟ ᱦᱮᱱᱟᱭ ᱛᱤᱧᱟ᱾ ᱟᱫᱚ ᱢᱤᱫ ᱫᱤᱱ ᱱᱤᱱᱟᱹᱜ ᱮᱢ ᱮᱜᱮᱨ ᱟᱠᱟᱫᱤᱧᱟ, ᱤᱧ ᱦᱚᱸ ᱢᱤᱫ ᱫᱤᱱ ᱤᱧ ᱠᱤᱥᱟᱹᱬ ᱦᱚᱲᱤᱧ ᱦᱩᱭᱩᱜᱼᱟ᱾ ᱮᱱ ᱦᱤᱞᱳᱜ ᱚᱠᱚᱭ ᱠᱟᱹᱢᱤ ᱛᱟᱢᱟᱭᱟ? ᱪᱮᱫ ᱜᱚᱢᱠᱮ ᱠᱚ? ᱦᱮᱸ? ᱱᱚᱣᱟ ᱪᱮᱞᱮᱧᱡᱽ ᱠᱚᱢ ᱥᱮ ᱠᱚᱢ ᱵᱟᱵᱚᱱ ᱫᱚᱦᱚᱭᱟ᱾ ᱠᱚᱥᱴᱚ ᱠᱟᱛᱮᱧ ᱯᱟᱲᱦᱟᱣᱟ, ᱤᱧ ᱦᱚᱸ ᱫᱤᱥᱚᱢ ᱨᱮ ᱢᱤᱫᱴᱮᱡ ᱠᱷᱤᱞᱟᱲᱤᱧ ᱦᱩᱭᱩᱜᱼᱟ᱾ ᱤᱧ ᱦᱚᱸ ᱢᱤᱫ ᱫᱤᱱ ᱵᱤᱨᱤᱧ ᱦᱩᱭᱩᱜᱼᱟ, ᱵᱟᱹᱧ ᱡᱟᱹᱯᱤᱫ ᱛᱷᱤᱨ ᱠᱟᱜᱼᱟ᱾ ᱡᱟᱦᱟᱸ ᱫᱚ ᱛᱮᱦᱮᱧ ᱵᱚᱱ ᱛᱷᱟᱯᱚᱱ ᱫᱟ, ᱵᱟᱠᱷᱟᱡ ᱱᱚᱣᱟ ᱛᱷᱟᱯᱚᱱ ᱵᱟᱭ ᱦᱩᱭ ᱠᱚᱜᱼᱟ᱾ ᱱᱚᱣᱟ ᱛᱷᱟᱯᱚᱱ ᱜᱮ ᱦᱩᱭᱩᱜ ᱠᱟᱱᱟ, ᱦᱚᱲ ᱠᱚ ᱢᱮᱱᱫᱟ, "ᱪᱮᱫ ᱭᱟ ᱦᱩᱭᱩᱜᱼᱟ ᱱᱟᱦᱟᱜ ᱱᱚᱣᱟ ᱫᱚ?" ᱡᱚᱛᱚ ᱠᱷᱚᱱ ᱞᱟᱹᱴᱩ ᱡᱩᱢᱤᱫ ᱫᱟᱲᱮ ᱫᱚ ᱦᱩᱭᱩᱜ ᱠᱟᱱᱟ ᱯᱷᱟᱱᱰᱟᱢᱮᱱᱴᱟᱞ ᱨᱟᱭᱤᱴ ᱨᱮ ᱥᱴᱩᱰᱮᱱᱴ ᱤᱭᱩᱱᱤᱭᱚᱱ ᱫᱚ ᱡᱩᱢᱤᱫ ᱫᱟᱲᱮ ᱠᱟᱱᱟ᱾ ᱥᱚᱨᱠᱟᱨ ᱦᱚᱸᱭ ᱢᱮᱱᱫᱟ, ᱫᱮᱥᱮᱨ ᱵᱷᱚᱵᱤᱥᱥᱚᱛ ᱫᱚ ᱥᱴᱩᱰᱮᱱᱴ ᱡᱩᱣᱟᱹᱱ ᱠᱚᱲᱟ ᱠᱩᱲᱤ ᱜᱮ᱾ ᱟᱨ ᱟᱵᱚᱨᱮᱱ ᱫᱚ ᱡᱩᱣᱟᱹᱱ ᱠᱚᱲᱟ ᱠᱩᱲᱤ ᱫᱚ ᱵᱟᱝ ᱵᱚᱱ ᱵᱮᱱᱟᱣ ᱫᱟᱲᱮᱭᱟᱜ ᱠᱟᱱᱟ ᱡᱟᱭᱜᱟ ᱟᱨ ᱟᱹᱭᱩᱨᱤᱭᱟᱹ᱾ ᱱᱚᱜᱼᱚᱭ ᱡᱮ ᱵᱟᱨᱭᱟ ᱥᱟᱱᱛᱟᱞ ᱡᱮᱜᱮᱛ ᱵᱤᱨᱫᱟᱹᱜᱟᱲ ᱵᱚᱱ ᱵᱮᱱᱟᱣ ᱠᱟᱫᱟ, ᱫᱚᱠᱠᱷᱤᱱ ᱫᱤᱱᱟᱡᱽᱯᱩᱨ ᱟᱨ ᱱᱚᱜᱼᱚᱭ ᱢᱟᱞᱫᱟ, ᱩᱛᱛᱚᱨ ᱵᱚᱝᱜᱚ ᱨᱮᱱᱟᱜ ᱵᱨᱟᱧᱪ ᱞᱮᱠᱟᱛᱮ ᱥᱟᱱᱛᱟᱞ ᱤᱭᱩᱱᱤᱵᱷᱟᱨᱥᱤᱴᱤ ᱜᱷᱳᱥᱚᱱᱟᱭᱮᱫᱟ᱾ ᱟᱫᱚ ᱵᱟᱵᱚᱱ ᱠᱟᱹᱢᱤ ᱞᱮᱠᱷᱟᱱ ᱪᱮᱫ ᱦᱩᱭ ᱠᱚᱜᱼᱟ? ᱟᱵᱚ ᱵᱚᱱ ᱡᱟᱹᱯᱤᱫ ᱠᱟᱜ ᱠᱮᱭᱟ᱾ ᱟᱨ ᱱᱚᱜᱼᱚᱭ ᱥᱴᱮᱡᱽ ᱵᱚᱱ ᱵᱮᱱᱟᱣ ᱫᱟᱲᱮ ᱟᱠᱟᱫᱼᱟ, ᱯᱟᱣᱟᱨ, ᱟᱨ ᱵᱟᱠᱷᱟᱡ ᱱᱮᱴᱣᱟᱨᱠ ᱜᱮ ᱵᱤᱡᱤ ᱠᱚᱜ ᱛᱟᱵᱚᱱᱟ, ᱵᱟᱝ? ᱪᱮᱫ ᱛᱮᱢ ᱯᱟᱣᱟᱨᱟ? ᱢᱮᱱᱟᱜ ᱛᱟᱢ ᱠᱷᱟᱡ ᱦᱟᱱᱟ, ᱱᱟᱣᱟ ᱢᱟ ᱵᱟᱹᱱᱩᱜ ᱛᱟᱢ᱾ ᱠᱤᱱᱛᱩ ᱟᱵᱚᱣᱟᱜ ᱨᱟᱭᱤᱴ ᱡᱟᱦᱟᱸ ᱢᱮᱱᱟᱜᱼᱟ, ᱱᱚᱣᱟ ᱫᱚ ᱦᱩᱭᱩᱜ ᱠᱟᱱᱟ ᱯᱷᱟᱭᱤᱴ, ᱜᱚᱢᱠᱮ᱾ ᱚᱱᱟᱛᱮ ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ, ᱚᱞ ᱜᱩᱨᱩ, ᱚᱞ ᱜᱩᱨᱩ ᱦᱚᱸ ᱦᱮᱱᱟᱭᱟ, ᱚᱱᱟ ᱥᱟᱶᱛᱮ ᱞᱟᱹᱴᱩ ᱯᱷᱟᱭᱴᱟᱨ ᱠᱟᱱᱟᱭ ᱤᱱᱰᱤᱭᱟ ᱨᱮᱱ ᱰᱚᱠᱴᱚᱨ ᱵᱤ ᱟᱨ ᱟᱢᱵᱮᱫᱠᱚᱨ᱾ ᱮᱠᱮᱱ ᱠᱚ ᱨᱟᱭᱴᱟᱨ ᱠᱟᱱᱟ, ᱫᱤᱥᱚᱢ ᱠᱚ ᱯᱷᱟᱭᱤᱴ ᱠᱟᱛᱮ ᱠᱚ ᱫᱟᱲᱮ ᱟᱠᱟᱫᱼᱟ᱾ ᱟᱫᱚ ᱱᱤᱭᱟᱹ ᱫᱚᱢ ᱟᱵᱚ ᱦᱚᱸᱵᱚᱱ ᱯᱷᱟᱭᱴᱤᱝᱚᱜᱼᱟ᱾ ᱪᱮᱫ ᱛᱮ? ᱨᱟᱭᱴᱤᱝ ᱛᱮ, ᱚᱞ ᱛᱮ, ᱵᱮᱞ ᱛᱮ, ᱟᱨ ᱟᱵᱚᱨᱮᱱ ᱯᱷᱩᱨᱜᱟᱹᱞ ᱫᱤᱥᱚᱢ ᱨᱮ ᱪᱤᱨᱜᱟᱹᱞ ᱢᱟᱹᱱᱢᱤ ᱵᱚᱱ ᱵᱮᱱᱟᱜᱼᱟ᱾ ᱟᱨ ᱵᱟᱠᱷᱟᱱ ᱡᱟᱱᱟᱢ ᱠᱮᱫᱮᱭᱟ, 18 ᱵᱚᱪᱷᱚᱨ ᱯᱚᱨᱮᱢ ᱵᱟᱯᱞᱟ ᱮᱲ ᱠᱟᱫᱮᱭᱟ, ᱩᱱᱤ ᱢᱟᱭ ᱛᱟᱭᱚᱢᱮᱱ ᱫᱚ᱾ ᱵᱟᱭ ᱛᱟᱭᱚᱢ ᱱᱟ, ᱟᱡ ᱫᱚ ᱥᱟᱸᱜᱮ ᱠᱮᱫ ᱠᱚᱣᱟ ᱟᱨ ᱵᱩᱫᱽᱫᱷᱤ ᱫᱚᱭ ᱠᱚᱢᱟᱣ ᱮᱲᱮ ᱠᱮᱫ ᱛᱟᱭᱟ᱾ ᱟᱫᱚ ᱢᱮᱱᱫᱟ, "ᱤᱧ ᱜᱚᱡᱚᱜ ᱠᱟᱱᱟ, ᱨᱮᱸᱜᱮᱡᱚᱜ ᱠᱟᱹᱱᱟᱹᱧ, ᱪᱤᱠᱟᱹᱜ ᱠᱟᱹᱱᱟᱹᱧ?" ᱟᱢᱟᱜ ᱚᱫᱷᱤᱠᱟᱨ ᱵᱟᱢ ᱠᱷᱚᱡᱚᱜ ᱠᱷᱟᱡ ᱫᱚ ᱚᱠᱚᱭᱮ ᱠᱤᱥᱟᱹᱬ ᱠᱟᱢᱟ? ᱦᱟᱸ? ᱟᱨ ᱡᱟᱦᱟᱸᱭ ᱜᱚᱢᱠᱮ ᱠᱚᱯᱮ ᱢᱮᱱᱮᱫ ᱠᱷᱟᱱ ᱠᱷᱟᱡ, ᱥᱤᱫᱩ ᱠᱟᱹᱱᱦᱩ ᱵᱷᱩᱵᱚᱱ ᱨᱮᱱᱟᱜ ᱱᱤᱛ ᱦᱚᱸ ᱯᱷᱨᱚᱢ ᱢᱮᱱᱟᱜ ᱜᱮᱭᱟ, ᱮᱰᱩᱠᱮᱥᱚᱱ ᱞᱳᱱ ᱡᱚᱛᱚ ᱨᱮᱱᱟᱜ ᱧᱟᱢᱚᱜᱼᱟ᱾ ᱟᱫᱚᱧ ᱞᱟᱹᱭ ᱠᱮᱫᱟ, ᱜᱩᱢᱟᱹᱭ ᱮᱲᱮ ᱠᱟᱜ ᱵᱚᱱᱟ ᱠᱚ ᱜᱚᱢᱠᱮ, ᱜᱩᱢᱟᱹᱭ᱾ ᱮᱢᱟ ᱫᱚᱞᱮ ᱮᱢᱟᱣ ᱠᱟᱜ ᱢᱮᱭᱟ, ᱜᱩᱢᱟᱹᱭ ᱠᱟᱜ ᱢᱮᱭᱟ ᱞᱮ, ᱪᱤᱠᱟᱢ ᱡᱚᱢᱟ? ᱟᱨ ᱵᱟᱠᱷᱟᱡ ᱵᱚᱱ ᱢᱮᱱᱫᱟ ᱵᱟᱝ ᱧᱟᱢᱚᱜ ᱠᱟᱱᱟ᱾ ᱟᱫᱚ ᱚᱠᱟ ᱠᱷᱚᱡ ᱧᱟᱢᱚᱜᱼᱟ? ᱛᱮᱦᱮᱧ ᱵᱚᱱ ᱧᱮᱞ ᱧᱟᱢ ᱠᱟᱜ ᱚᱞ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱠᱷᱚᱱ, ᱚᱠᱚᱭᱟᱜ ᱛᱮ? ᱡᱟᱦᱟᱸ ᱫᱚ ᱵᱤᱨ ᱵᱟᱱᱴᱟ ᱛᱤᱞᱠᱟᱹ ᱢᱩᱨᱢᱩᱣᱟᱜ ᱟᱹᱭᱩᱨ ᱛᱮ ᱯᱷᱟᱥᱴ ᱯᱷᱨᱤᱰᱚᱢ ᱯᱷᱟᱭᱴᱟᱨ ᱵᱨᱤᱴᱤᱥ ᱥᱚᱸᱜᱮ ᱞᱟᱹᱲᱦᱟᱹᱭ ᱞᱮᱱᱟ᱾ ᱟᱨ ᱱᱤᱭᱟᱹ ᱫᱚᱢ ᱫᱚ ᱞᱟᱹᱲᱦᱟᱹᱭ ᱫᱚ ᱵᱟᱵᱚᱱ ᱢᱮᱱ ᱫᱟ ᱛᱚ᱾ ᱟᱞᱮ ᱵᱟᱞᱮ ᱧᱟᱢ ᱫᱟ, ᱪᱮᱫᱟᱜ? ᱮᱢᱟᱣ ᱞᱮ ᱢᱮ, ᱟᱨ ᱵᱟᱠᱷᱟᱡ ᱫᱚ ᱚᱱᱟ ᱫᱚ ᱚᱪᱚᱜ ᱠᱟᱛᱟ ᱞᱮᱢ᱾ ᱚᱱᱟ ᱥᱤᱫᱩ ᱠᱟᱹᱱᱦᱩ ᱵᱷᱩᱵᱚᱱ ᱫᱚ ᱚᱞ ᱠᱟᱛᱮ ᱚᱱᱟ ᱫᱚ ᱚᱪᱚᱜ ᱜᱤᱰᱤ ᱠᱟᱜ, ᱵᱟᱹᱱᱩᱜᱼᱟ ᱟᱯᱮᱭᱟᱜ᱾ ᱚᱱᱟ ᱫᱚ ᱟᱨᱦᱚᱸ ᱵᱟᱭ ᱚᱪᱚᱜ ᱫᱟᱲᱮᱭᱟᱜᱼᱟ᱾ ᱡᱩᱲᱩ ᱫᱚ ᱵᱟᱭ ᱮᱢᱟᱢᱟ, ᱞᱩᱲᱩᱭ ᱵᱮᱱᱟᱣ ᱢᱮᱭᱟ, ᱟᱨᱦᱚᱸᱭ ᱞᱟᱹᱭᱫᱟ, "ᱢᱮᱱᱟᱜ ᱛᱟᱯᱮ ᱜᱮᱭᱟ, ᱟᱪᱪᱷᱟ ᱱᱟᱧ ᱮᱢᱟᱢᱟ᱾" ᱪᱮᱫ ᱞᱮᱠᱟᱱ ᱠᱟᱛᱷᱟ ᱜᱚᱢᱠᱮ? ᱵᱟᱠᱚ ᱴᱷᱚᱠᱮᱫ ᱵᱚᱱᱟ ᱛᱚ? ᱤᱧ ᱢᱟ ᱟᱹᱰᱤ ᱴᱷᱚᱠᱮ ᱞᱮᱠᱟᱧ ᱵᱩᱡᱷᱟᱹᱣ ᱮᱫᱟ᱾ ᱚᱱᱟ ᱛᱮᱜᱮ ᱚᱞ ᱵᱮᱝᱜᱚᱞ ᱥᱴᱩᱰᱮᱱᱴ ᱤᱭᱩᱱᱤᱭᱚᱱ ᱫᱚᱧ ᱵᱮᱱᱟᱣ ᱠᱮᱫᱟ᱾ ᱟᱨ ᱟᱵᱚ ᱤᱛᱩᱱ ᱟᱥᱲᱟ ᱥᱮᱫ ᱞᱮᱠᱟᱛᱮ ᱛᱤᱱᱟᱹᱜ ᱦᱚᱲ ᱜᱟᱱ ᱯᱟᱲᱦᱟᱜ ᱯᱮ ᱢᱮᱱᱮᱫ ᱛᱟᱵᱚᱱᱟ? ᱤᱧ ᱢᱟᱧ ᱢᱮᱱᱫᱟ ᱦᱟᱲᱟᱢ ᱵᱩᱰᱷᱤ ᱠᱟᱛᱮ ᱥᱩᱨᱡᱚ ᱥᱤᱝ ᱮ ᱯᱟᱲᱦᱟᱜ ᱠᱟᱱᱟ, ᱟᱫᱚ ᱡᱚᱛᱚ ᱦᱚᱲ ᱵᱚᱱ ᱯᱟᱲᱦᱟᱣ ᱞᱮᱠᱷᱟᱱ ᱵᱟᱝ ᱦᱩᱭᱩᱜᱼᱟ? ᱦᱮᱸ? ᱟᱫᱚ ᱵᱟᱢ ᱪᱮᱫ ᱞᱮᱫᱟ ᱯᱟᱲᱦᱟᱣ, ᱵᱟᱢ ᱪᱮᱫ ᱞᱮᱫᱟ ᱚᱞᱚᱜ, ᱟᱫᱚ ᱮᱠᱫᱚᱢ ᱱᱚᱝᱠᱟᱛᱮ ᱮᱠᱫᱚᱢ ᱛᱷᱟᱯ ᱜᱤᱰᱤᱢ ᱠᱟᱛᱮ ᱱᱚᱰᱮᱢ ᱜᱟᱥᱟᱣ ᱮᱱᱟ᱾ ᱟᱫᱚ ᱪᱮᱫ ᱦᱩᱭᱱᱟ? ᱞᱟᱡᱟᱣ ᱨᱮᱱᱟᱜ ᱠᱟᱛᱷᱟ ᱵᱟᱝ ᱠᱟᱱᱟ᱾ ᱚᱱᱟ ᱢᱤᱫ ᱫᱤᱱ ᱯᱷᱟᱱᱰᱟᱢᱮᱱᱴᱟᱞ ᱨᱟᱭᱤᱴ ᱤᱧ ᱧᱮᱞ ᱠᱮᱫᱟ, ᱢᱤᱫ ᱡᱚᱠᱷᱟᱡ ᱵᱟᱠᱚ ᱢᱮᱱ ᱞᱮᱫᱟ, ᱵᱩᱰᱷᱤ ᱦᱟᱲᱟᱢ ᱠᱚ ᱪᱮᱫ ᱟᱠᱚᱣᱟ, ᱵᱟᱠᱚ ᱢᱮᱱ ᱞᱮᱫᱟ? ᱟᱵᱚᱨᱮᱱ ᱢᱮᱱᱫᱟ, ᱟᱰᱚᱱᱟᱜ ᱜᱮ, ᱪᱮᱫ ᱮᱢ ᱪᱮᱫᱟ? ᱦᱟᱱᱮ ᱚᱲᱟᱜ ᱨᱮᱱᱟᱜ ᱠᱟᱹᱢᱤ, ᱦᱩᱭ, ᱚᱠᱚᱭ ᱧᱩᱭᱟ? ᱯᱟᱲᱦᱟᱣ ᱵᱟᱹᱧ ᱢᱮᱱ ᱞᱮᱫᱟ ᱠᱚ ᱛᱚ ᱢᱤᱫ ᱠᱟᱞ ᱨᱮ᱾ ᱨᱟᱭᱤᱴ ᱨᱮᱱᱟᱜ ᱠᱟᱛᱷᱟᱧ ᱞᱟᱹᱭᱫᱟ, ᱵᱟᱠᱚ ᱨᱟᱭᱤᱴ ᱫᱟᱲᱮᱭᱟᱫᱟ᱾ ᱯᱟᱲᱦᱟᱣ ᱫᱚ ᱪᱮᱠᱟ ᱜᱚᱢᱠᱮ? ᱩᱱᱤ ᱢᱟᱭ ᱢᱮᱱ ᱠᱟᱜ, ᱟᱰᱚᱱᱟᱜ ᱜᱮ ᱯᱷᱟᱹᱴᱩᱣᱟᱹ ᱢᱮᱱᱟᱜᱼᱟ᱾ ᱟᱫᱚ ᱩᱱᱤ ᱫᱚ ᱮᱠᱫᱚᱢ ᱵᱤᱲᱤ ᱰᱟᱜᱟᱨ ᱠᱟᱨᱛᱮ ᱱᱚᱰᱮ ᱜᱷᱟᱥᱟᱣ ᱠᱮᱫᱟ, ᱟᱫᱚ ᱚᱱᱟ ᱪᱟᱵᱟᱭᱮᱱ ᱛᱟᱭᱟ᱾ ᱦᱮᱸ? ᱨᱤᱭᱮᱞᱤ ᱠᱟᱛᱷᱟ᱾ ᱩᱱᱠᱩ ᱫᱚ ᱚᱠᱟ ᱛᱮᱠᱚ ᱠᱚᱢᱟ ᱜᱚᱢᱠᱮ? ᱵᱩᱰᱷᱤ ᱦᱟᱲᱟᱢ ᱠᱟᱛᱮ ᱤᱝᱨᱮᱡᱽ ᱥᱚᱸᱜᱮ ᱡᱟᱦᱟᱸᱭ ᱞᱟᱹᱲᱦᱟᱹᱭ ᱟᱠᱟᱱᱟ, ᱩᱱᱠᱩ ᱫᱚ ᱞᱟᱹᱲᱦᱟᱹᱭ ᱫᱚᱠᱚ ᱫᱟᱲᱮ ᱞᱮᱱᱟ᱾ ᱱᱤᱛᱚᱜ ᱫᱚ ᱪᱮᱫ ᱛᱮ ᱞᱟᱹᱲᱦᱟᱹᱭᱚᱜ ᱦᱩᱭᱩᱜᱼᱟ? ᱦᱟᱹᱛᱭᱟᱹᱨ ᱫᱚ ᱦᱩᱭᱩᱜ ᱠᱟᱱᱟ ᱠᱚᱞᱚᱢ ᱟᱨ ᱠᱷᱟᱛᱟ ᱟᱨ ᱟᱢᱟᱜ ᱫᱤᱢᱟᱜᱽ᱾ ᱯᱮᱭᱟ ᱡᱤᱱᱤᱥ ᱡᱩᱫᱤᱢ ᱨᱟᱭᱤᱴ ᱛᱮᱢ ᱯᱷᱟᱭᱤᱴᱟ, ᱚᱠᱚᱭ ᱦᱚᱸ ᱵᱟᱭ ᱨᱟᱠᱟᱵ ᱫᱟᱲᱮᱭᱟᱢᱟ᱾ ᱟᱫᱚ ᱟᱵᱚ ᱵᱟᱝᱵᱚᱱ ᱵᱟᱲᱟᱭ ᱠᱟᱱᱛᱮ ᱪᱮᱫ ᱦᱩᱭᱩᱜ ᱠᱟᱱᱟ? ᱟᱵᱚ ᱫᱚᱵᱚᱱ ᱢᱮᱱᱫᱟ ᱵᱟᱭ ᱦᱩᱭᱩᱜᱼᱟ᱾ ᱟᱫᱚ ᱜᱚᱢᱠᱮ ᱠᱚ ᱜᱚᱲᱚᱜ ᱜᱮᱭᱟᱵᱚᱱ ᱛᱚ? ᱵᱟᱠᱷᱟᱡ ᱪᱮᱭᱟᱨᱢᱮᱱ ᱢᱟᱧ ᱵᱮᱱᱟᱣ ᱮᱱᱟ, ᱟᱨ ᱪᱮᱭᱟᱨ ᱨᱮᱱᱟᱜ ᱢᱤᱫᱴᱮᱱ ᱡᱟᱦᱟᱸ ᱢᱮᱱᱟᱜᱼᱟ, ᱪᱮᱭᱟᱨ ᱨᱮᱱᱟᱜ ᱯᱩᱱᱭᱟ ᱛᱚ ᱠᱟᱴᱟ, ᱢᱤᱫᱴᱮᱡ ᱠᱟᱴᱟ ᱵᱟᱹᱱᱩᱜ ᱮᱲᱮ ᱛᱤᱧᱟᱹ, ᱠᱩᱪᱟᱹ ᱮᱲᱮ ᱱᱟᱹᱧ᱾ ᱪᱮᱫ ᱯᱮ ᱢᱮᱱᱫᱟ? ᱟᱫᱚᱧ ᱢᱮᱱᱟ ᱪᱮᱭᱟᱨᱢᱮᱱ ᱮᱲᱮ ᱠᱟᱱᱟᱭ, ᱞᱟᱛᱟᱨ ᱨᱮᱱᱟᱜ ᱦᱟᱱᱛᱮ ᱢᱟᱭ ᱵᱷᱤᱸᱫᱟᱹᱲ ᱮᱱᱟ, ᱵᱟᱹᱧ ᱜᱚᱡ ᱮᱱᱟ? ᱦᱮᱸ? ᱛᱟᱨ ᱢᱟᱱᱮ ᱠᱟᱴᱟ ᱫᱚ ᱚᱠᱚᱭ ᱠᱟᱱᱟ ᱠᱚ? ᱚᱠᱚᱭ ᱠᱟᱹᱢᱤᱭᱟᱹ ᱠᱚᱲᱟ, ᱚᱠᱚᱭ ᱠᱚ ᱠᱟᱹᱢᱤᱭᱟ, ᱚᱠᱚᱭ ᱠᱚ ᱦᱩᱞ ᱠᱟᱛᱷᱟ ᱠᱚ ᱜᱩᱱᱟᱹᱱᱚᱜᱼᱟ, ᱩᱱᱠᱩ ᱜᱮᱠᱚ ᱦᱩᱭᱩᱜ ᱠᱟᱱᱟ ᱠᱟᱹᱢᱤᱭᱟᱹ ᱠᱚᱲᱟ᱾ ᱵᱟᱠᱷᱟᱡ ᱧᱩ ᱚᱠᱟᱨᱮ ᱢᱮᱱᱫᱟ, ᱦᱮᱴ, ᱟᱱᱫᱳᱞᱚᱱ ᱠᱟᱛᱮ ᱪᱮᱫ ᱦᱩᱭᱩᱜᱼᱟ? ᱤᱧ ᱫᱚᱧ ᱪᱟᱹᱠᱨᱤᱧ ᱧᱟᱢᱟ? ᱢᱤᱫᱴᱮᱱ ᱦᱚᱲ 55 ᱵᱚᱪᱷᱚᱨ ᱵᱚᱭᱮᱥ ᱨᱮ ᱯᱨᱟᱭᱢᱟᱨᱤ ᱴᱤᱪᱟᱨ ᱮ ᱧᱟᱢ ᱠᱮᱫᱟ, ᱜᱟᱡᱚᱨ ᱨᱮᱱ, ᱦᱟᱦᱟᱲᱟ ᱜᱮ᱾ ᱩᱱᱤ ᱢᱮᱱᱫᱟ, "ᱤᱧ ᱪᱟᱹᱠᱨᱤ ᱠᱟᱛᱮ ᱜᱤᱧ ᱵᱟᱛᱟᱣᱟ, ᱵᱟᱠᱷᱟᱡ ᱵᱟᱹᱧ ᱵᱟᱛᱟᱣᱟ᱾" ᱜᱚᱲᱚᱢ ᱜᱤᱫᱽᱨᱟᱹ ᱠᱟᱞ ᱨᱮ ᱪᱟᱹᱠᱨᱤᱭ ᱧᱟᱢ ᱠᱮᱫᱟ᱾ ᱵᱟᱹᱧ ᱢᱮᱱᱫᱟ ᱢᱚᱱ ᱠᱮᱴᱮᱡ ᱜᱮᱭᱟ, ᱫᱷᱤᱨᱤ ᱠᱷᱚᱱ ᱦᱚᱸ, ᱫᱤᱥᱚᱢ ᱠᱷᱚᱱ ᱦᱚᱸ ᱢᱚᱱ ᱠᱮᱴᱮᱡ ᱜᱮᱭᱟ᱾ ᱟᱫᱚ ᱟᱢ ᱫᱚᱢ ᱢᱮᱱᱟ, "ᱮᱭ, ᱪᱟᱵᱟᱭᱮᱱᱟ, ᱤᱧ ᱫᱚ ᱵᱟᱹᱧ ᱫᱟᱲᱮᱭᱟᱜᱼᱟ᱾" ᱟᱹᱣᱨᱤ ᱠᱟᱹᱢᱤ ᱨᱮ ᱦᱟᱨᱮᱢ ᱢᱟᱱᱟᱣ ᱞᱮᱱᱠᱷᱟᱱ ᱵᱚᱭᱦᱟ, ᱵᱤᱨ ᱫᱚᱢ ᱵᱟᱝ ᱠᱟᱱᱟ᱾ ᱜᱚᱡ ᱦᱚᱲ ᱡᱮᱢᱚᱱ ᱠᱚ ᱜᱚᱡ ᱠᱚᱣᱟ, ᱩᱱᱠᱩ ᱠᱷᱚᱱ ᱦᱚᱸᱢ ᱜᱚᱡ ᱜᱮᱭᱟ᱾ ᱛᱟᱦᱞᱮ ᱥᱟᱦᱮᱫ ᱢᱮᱱᱟᱜ ᱛᱮ ᱵᱚᱭᱦᱟᱢ ᱢᱮᱱᱫᱟ, "ᱤᱧ ᱫᱚᱧ ᱦᱚᱲ ᱠᱟᱱᱟ᱾" ᱩᱯᱨᱩᱢ ᱫᱚ ᱟᱢ ᱫᱚ ᱵᱟᱢ ᱪᱮᱥᱴᱟᱭᱮᱫᱟ ᱛᱚ᱾ ᱟᱨ ᱫᱤᱠᱩ ᱫᱚ ᱱᱚᱣᱟ ᱠᱚ ᱪᱮᱥᱴᱟᱭᱮᱫᱟ, 1 ᱴᱟᱠᱟ ᱦᱮᱱᱟᱜ ᱛᱤᱧᱟᱹ, ᱜᱚᱲᱚᱢ ᱜᱤᱫᱽᱨᱟᱹ ᱞᱟᱹᱜᱤᱫ 3 ᱴᱟᱠᱟᱧ ᱵᱮᱱᱟᱣ ᱦᱚᱴᱚ ᱠᱟᱜᱼᱟ᱾ 1 ᱴᱟᱠᱟ ᱢᱮᱱᱟᱜ ᱛᱤᱧᱟᱹ, ᱜᱚᱲᱚᱢ ᱜᱤᱫᱽᱨᱟᱹ ᱞᱟᱹᱜᱤᱫ 3 ᱴᱟᱠᱟᱧ ᱵᱮᱱᱟᱣ ᱦᱚᱴᱚ ᱠᱟᱜᱼᱟ᱾ ᱟᱨ ᱜᱚᱲᱚᱢ ᱜᱤᱫᱽᱨᱟᱹ ᱱᱚᱝᱠᱟᱧ ᱵᱮᱱᱟᱣ ᱦᱚᱴᱚ ᱠᱟᱜᱼᱟ, ᱜᱚᱡ ᱠᱟᱛᱮ ᱤᱧ ᱫᱷᱩᱯ ᱠᱟᱹᱴᱷᱤ ᱠᱚ ᱡᱮᱨᱮᱫ ᱤᱧᱟ᱾ ᱟᱵᱚᱨᱮᱱ ᱦᱚᱲᱮ ᱢᱮᱱᱫᱟ, "ᱤᱧ ᱫᱚᱧ ᱦᱟᱲᱟᱢ ᱱᱟ, ᱪᱟᱵᱟᱭᱮᱱᱟ᱾" ᱱᱚᱣᱟ ᱜᱮᱛᱚ ᱜᱚᱢᱠᱮ? ᱦᱮᱸ? ᱟᱫᱚ ᱛᱤᱦᱤᱧ ᱞᱚᱡᱤᱠ ᱠᱟᱛᱷᱟ ᱢᱤᱫᱴᱮᱡ ᱫᱚ ᱵᱟᱨᱦᱮᱧ ᱢᱮᱱᱫᱟ᱾ ᱦᱮᱸ? ᱢᱟᱹᱱᱰᱩᱣᱟᱹᱨᱤ ᱥᱚᱸᱜᱮᱧ ᱜᱟᱛᱮ ᱞᱮᱱᱟ, ᱢᱟᱹᱱᱰᱩᱣᱟᱹᱨᱤᱭ ᱢᱮᱱᱫᱟ, "ᱟᱞᱮ ᱫᱚ ᱯᱚᱭᱥᱟ ᱥᱟᱞᱟ ᱵᱟᱞᱮ ᱵᱩᱡᱷᱟᱹᱣᱟ᱾" ᱟᱫᱚᱧ ᱢᱮᱱᱮ, "ᱟᱞᱮ ᱢᱟ ᱧᱩ ᱪᱷᱟᱲᱟ ᱵᱟᱞᱮ ᱵᱩᱡᱷᱟᱹᱣᱟ᱾" ᱪᱮᱫ ᱢᱟᱱᱰᱣᱟᱨᱤ ᱯᱟᱭᱥᱟ ᱪᱷᱟᱲᱟ ᱵᱟᱭ ᱵᱩᱡᱷᱟᱹᱣᱟ, ᱟᱹᱫᱤᱵᱟᱹᱥᱤ ᱧᱩ ᱪᱷᱟᱲᱟ ᱵᱟᱭ ᱵᱩᱡᱷᱟᱹᱣᱟ᱾ ᱟᱫᱚ ᱦᱚᱲ ᱠᱚ ᱢᱮᱱ, ᱥᱩᱨᱡᱚ ᱥᱤᱝ ᱵᱮᱥᱨᱟᱭ ᱢᱮᱱᱫᱟ, आदिवासी का लोग नशा से चल गया ᱟᱨ ᱱᱟᱥᱟ ᱟᱢᱮᱨᱤᱠᱟ ᱠᱚ ᱥᱮᱱ ᱮᱱᱟ ᱟᱨ ᱟᱹᱫᱤᱵᱟᱹᱥᱤ ᱱᱤᱥᱟᱹ᱾ ᱟᱫᱚ ᱦᱚᱲ ᱢᱮᱱᱟ, ᱱᱤᱥᱟᱹᱭ ᱨᱟᱸᱜᱟᱣᱟᱜ ᱠᱟᱱᱟ ᱭᱟ᱾ ᱱᱤᱥᱟᱹ ᱫᱚ ᱵᱟᱹᱭ ᱨᱟᱸᱜᱟᱣᱟᱜ ᱠᱟᱱᱟ᱾ ᱜᱩᱨᱩ ᱜᱚᱢᱠᱮᱭ ᱢᱮᱱᱫᱟ, ᱧᱩ ᱫᱚ ᱡᱚᱠᱷᱟ ᱡᱟᱹᱲᱤ ᱨᱟᱱ ᱞᱮᱠᱟ ᱧᱩ ᱫᱚ ᱜᱟᱱᱚᱜᱼᱟ, ᱟᱨ ᱟᱹᱫᱷᱟᱹᱣᱲᱤ ᱧᱩ ᱫᱚ ᱜᱚᱢᱠᱮ ᱟᱢᱟᱜ ᱢᱚᱱᱮ ᱡᱤᱣᱤ ᱨᱮᱜᱮ ᱵᱟᱭ ᱥᱟᱦᱟᱵᱚᱜᱼᱟ ᱟᱨ ᱵᱟᱝ ᱜᱮ ᱜᱟᱱᱚᱜᱼᱟ᱾ ᱜᱩᱨᱩ ᱜᱚᱢᱠᱮᱭ ᱚᱞ ᱦᱚᱴᱚ ᱟᱠᱟᱫ᱾ ᱟᱫᱚ ᱛᱤᱦᱤᱧ ᱟᱵᱚ ᱵᱚᱱ ᱵᱤᱪᱟᱹᱨᱟ ᱟᱨ ᱟᱵᱚᱨᱮᱱ ᱜᱤᱫᱽᱨᱟᱹ ᱴᱷᱤᱠ ᱡᱟᱭᱜᱟ ᱨᱮᱵᱚᱱ